ᱫᱤᱥ ᱦᱩᱫᱤᱥ ᱥᱟᱶᱛᱟ ᱮᱵᱷᱮᱱ ᱤᱭᱩᱴᱩᱵᱽ ᱪᱮᱱᱮᱞ ᱠᱚ ᱥᱟᱱᱟᱢ ᱠᱚ ᱡᱚᱦᱟᱨ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭ ᱧᱟᱢᱟ ᱡᱮ ᱣᱤᱠᱤᱯᱤᱰᱤᱭᱟ ᱨᱮ ᱪᱤᱠᱟᱹᱛᱮ ᱟᱵᱚ ᱥᱟᱱᱛᱟᱞᱤ ᱛᱮᱵᱚᱱ ᱧᱮᱞ ᱫᱟᱲᱮᱭᱟᱜᱼᱟ᱾ ᱢᱟ ᱛᱚᱵᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱡᱚᱛᱚ ᱠᱷᱚᱱ ᱢᱟᱲᱟᱝ ᱵᱚᱱ ᱪᱟᱞᱟᱜᱼᱟ ᱯᱞᱮ ᱥᱴᱳᱨ᱾ ᱱᱚᱰᱮ ᱵᱚᱱ ᱥᱟᱨᱪ ᱢᱟ ᱣᱤᱠᱤᱯᱤᱰᱤᱭᱟ ᱵᱚᱞᱮ, ᱣᱤᱠᱤᱯᱤᱰᱤᱭᱟ᱾ ᱯᱨᱚᱛᱷᱚᱢ ᱨᱮᱱᱟᱜ ᱵᱚᱱ ᱡᱚᱴᱮᱫ ᱢᱟ, ᱣᱤᱠᱤᱯᱤᱰᱤᱭᱟ ᱵᱚᱞᱮ ᱚᱞ ᱢᱮᱱᱟᱜᱼᱟ᱾ ᱡᱚᱴᱮᱫ ᱠᱟᱛᱮ ᱡᱟᱦᱟᱸᱭ ᱠᱚ ᱟᱹᱣᱨᱤ ᱵᱚᱱ ᱤᱱᱥᱴᱚᱞᱟ, ᱩᱱᱠᱩ ᱫᱚ ᱟᱜᱮ ᱵᱚᱱ ᱤᱱᱥᱴᱚᱞ ᱢᱟ᱾ ᱤᱧ ᱫᱚ ᱤᱱᱥᱴᱚᱞ ᱜᱮᱭᱟ, ᱳᱯᱮᱱ ᱫᱟ, ᱴᱷᱤᱠ ᱜᱮᱭᱟ᱾ ᱳᱯᱮᱱ ᱠᱤᱫᱤᱧ᱾ ᱳᱯᱮᱱ ᱠᱟᱛᱮ ᱦᱟᱯᱮ ᱥᱟᱨᱪᱚᱜ ᱠᱟᱱᱟ᱾ ᱳᱯᱮᱱ ᱠᱤᱫᱤᱧ᱾ ᱳᱯᱮᱱ ᱠᱟᱛᱮ ᱱᱚᱜᱼᱚᱭ ᱡᱟᱦᱟᱸ ᱢᱳᱲ ᱨᱮ ᱧᱮᱞᱚᱜ ᱠᱟᱱ ᱡᱚᱡᱚᱢ ᱛᱤ ᱞᱟᱛᱟᱨ ᱨᱮ ᱠᱩᱱ ᱨᱮ ᱯᱮᱭᱟ ᱫᱟᱜᱽ ᱞᱮᱠᱟ, ᱚᱸᱰᱮ ᱵᱚᱱ ᱡᱚᱴᱮᱫ ᱢᱟ᱾ ᱡᱚᱴᱮᱫ ᱠᱟᱛᱮ ᱱᱚᱜᱼᱚᱭ ᱥᱮᱴᱤᱝ ᱨᱮᱵᱚᱱ ᱪᱟᱞᱟᱜᱼᱟ᱾ 2 ᱱᱚᱢᱵᱚᱨ ᱨᱮ ᱥᱮᱴᱤᱝ᱾ ᱥᱮᱴᱤᱝ ᱪᱟᱞᱟᱣ ᱠᱟᱛᱮ ᱱᱚᱜᱼᱚᱭ ᱣᱤᱠᱤᱯᱤᱰᱤᱭᱟ ᱞᱮᱝᱜᱩᱭᱮᱡᱽ ᱵᱚᱞᱮ ᱢᱮᱱᱟᱜᱼᱟ, ᱚᱸᱰᱮ ᱵᱚᱱ ᱪᱟᱞᱟᱜᱼᱟ᱾ ᱱᱚᱸᱰᱮ ᱵᱚᱱ ᱪᱟᱞᱟᱣ ᱠᱟᱛᱮ ᱮᱰ ᱞᱮᱝᱜᱩᱭᱮᱡᱽ ᱨᱮᱵᱚᱱ ᱡᱚᱴᱮᱫ ᱢᱟ᱾ ᱡᱚᱴᱮᱫ ᱠᱟᱛᱮ ᱱᱚᱸᱰᱮ ᱵᱚᱱ ᱥᱟᱨᱪ ᱢᱟ ᱥᱟᱱᱛᱟᱲᱤ ᱵᱚᱞᱮ, SAN, ᱱᱚᱜᱼᱚᱭ ᱥᱟᱱᱛᱟᱲᱤ ᱦᱮᱡ ᱟᱠᱟᱱᱟ ᱯᱨᱚᱛᱷᱚᱢ ᱨᱮ᱾ ᱱᱚᱸᱰᱮ ᱵᱚᱱ ᱡᱚᱴᱮᱫ ᱢᱟ᱾ ᱡᱚᱴᱮᱫ ᱠᱟᱛᱮ ᱮᱰ ᱟᱠᱟᱱ ᱛᱤᱧᱟᱹ, ᱴᱷᱤᱠ ᱜᱮᱭᱟ, ᱮᱰ ᱟᱠᱟᱱᱟ᱾ ᱢᱟ ᱛᱚᱵᱮ ᱵᱚᱱ ᱧᱮᱞ ᱞᱮᱜᱮ ᱡᱮ ᱥᱟᱱᱛᱟᱲᱤ ᱛᱮ ᱪᱮᱫ ᱞᱮᱠᱟ ᱦᱤᱡᱩᱜ ᱠᱟᱱᱟ᱾ ᱛᱟᱦᱞᱮ ᱱᱤᱛᱚᱜ ᱱᱚᱸᱰᱮ ᱟᱵᱚ ᱱᱚᱸᱰᱮ ᱥᱟᱱᱛᱟᱲᱤ ᱨᱮᱵᱚᱱ, ᱥᱟᱱᱛᱟᱲᱤ ᱨᱤᱧ ᱤᱫᱤ ᱠᱮᱫᱟ᱾ ᱛᱟᱦᱞᱮ ᱤᱫᱤ ᱠᱟᱛᱮ ᱱᱚᱸᱰᱮ ᱥᱟᱱᱛᱟᱲᱤ ᱛᱮᱵᱚᱱ ᱥᱟᱨᱪ ᱢᱟ᱾ ᱱᱚᱜᱼᱚᱭ ᱧᱮᱞ ᱯᱮ, ᱦᱮᱡ ᱟᱠᱟᱱᱟ ᱥᱟᱱᱛᱟᱲᱤ ᱛᱮ᱾ ᱱᱚᱜᱼᱚᱭ ᱡᱚᱛᱚ ᱜᱮ ᱥᱟᱱᱛᱟᱲᱤ ᱛᱮ᱾ ᱱᱚᱝᱠᱟ ᱠᱟᱛᱮ ᱟᱵᱚ ᱥᱟᱱᱛᱟᱲᱤ ᱛᱮ ᱣᱤᱠᱤᱯᱤᱰᱤᱭᱟ ᱨᱮ ᱵᱚᱱ ᱧᱮᱞ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱩᱱ ᱯᱟᱨᱟᱝ ᱜᱮ᱾ ᱡᱟᱦᱟᱸᱭ ᱠᱚ ᱵᱟᱵᱚᱱ ᱵᱩᱡᱽ ᱫᱟᱲᱮᱭᱟᱫᱟ, ᱩᱱᱠᱩ ᱫᱚ ᱞᱟᱛᱟᱨ ᱨᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱡᱟᱱᱟᱣ ᱤᱧ ᱯᱮ, ᱟᱯᱮ ᱟᱨᱚ ᱱᱟᱯᱟᱭ ᱛᱤᱧ ᱵᱟᱲᱟᱭ ᱦᱚᱪᱚ ᱯᱮᱭᱟ᱾ ᱴᱷᱤᱠ ᱜᱮᱭᱟ, ᱱᱩᱱ ᱥᱟᱺᱜᱤᱧ ᱜᱮ᱾ ᱡᱚᱦᱟᱨ᱾